ᱜᱩᱨᱩ ᱵᱟᱵᱟ, ᱡᱚᱦᱟᱨ ᱜᱮ᱾ ᱤᱧ ᱫᱚ ᱟᱹᱰᱤ ᱫᱩᱠ ᱨᱮ ᱢᱤᱱᱟᱹᱧ᱾ ᱤᱧ ᱫᱚ ᱥᱩᱭᱟᱹ ᱵᱟᱵᱟ ᱵᱷᱟᱹᱲᱩᱢᱵᱷᱟ᱾ ᱱᱤᱭᱟᱹᱛᱮ ᱦᱟᱸᱥᱫᱟ ᱚᱯᱷᱤᱥᱤᱭᱟᱞ ᱪᱮᱱᱮᱞ ᱯᱟᱦᱴᱟ ᱠᱷᱚᱱᱟᱜ ᱥᱟᱱᱟᱢ ᱠᱚᱜᱮ ᱤᱧᱟᱹᱜ ᱡᱚᱦᱟᱨ᱾ ᱟᱨ ᱛᱮᱦᱮᱧ ᱫᱚ ᱫᱟᱬᱟ ᱫᱟᱬᱟ ᱛᱮ ᱦᱮᱡ ᱦᱩᱭ ᱠᱟᱱᱟ ᱱᱚᱣᱟ ᱢᱟᱭᱛᱷᱚᱱ ᱰᱮᱢ ᱪᱮᱛᱟᱱ ᱨᱮᱜᱮ ᱡᱟᱦᱟᱸ ᱵᱩᱨᱩ ᱢᱮᱱᱟᱜᱼᱟ, ᱚᱸᱰᱮ ᱜᱮ ᱢᱟᱨᱟᱝ ᱵᱩᱨᱩᱣᱟᱜ ᱵᱚᱸᱜᱟ ᱵᱩᱨᱩ ᱦᱩᱭ ᱥᱟᱹᱛ ᱮᱱᱟ ᱵᱟᱨᱥᱤᱧ ᱞᱟᱦᱟ, ᱢᱟᱱᱮ ᱢᱟᱦᱫᱮᱨ ᱦᱤᱞᱳᱜ᱾ ᱟᱨ ᱦᱚᱞᱟ ᱫᱚ ᱠᱟᱹᱴᱤᱡ ᱮᱱᱮᱡ ᱥᱮᱨᱮᱧ ᱥᱟᱯᱲᱟᱣ ᱛᱟᱦᱮᱸ ᱠᱟᱱ ᱛᱟᱠᱚᱣᱟ, ᱚᱱᱟ ᱠᱚ ᱧᱮᱞ ᱵᱟᱲᱟ ᱠᱟᱛᱮ ᱜᱮ ᱫᱟᱬᱟ ᱫᱟᱬᱟ ᱛᱮ ᱦᱮᱡ ᱦᱩᱭᱱᱟ ᱱᱚᱣᱟ ᱵᱟᱛᱷᱟᱱᱵᱟᱲᱤ ᱟᱹᱛᱩ᱾ ᱱᱚᱸᱰᱮ ᱡᱟᱦᱟᱸᱭ ᱫᱟᱫᱟ ᱟᱨ ᱫᱟᱹᱭ ᱢᱮᱱᱟᱜ ᱠᱤᱱᱟ, ᱩᱱᱠᱤᱱ ᱥᱟᱞᱟᱜ ᱤᱧ ᱩᱯᱨᱩᱢ ᱯᱮᱭᱟ᱾ ᱟᱨ ᱱᱩᱭ ᱫᱚᱭ ᱦᱩᱭᱩᱜ ᱠᱟᱱᱟ ᱢᱟᱱᱚᱛᱟᱱ ᱠᱟᱞᱤᱪᱚᱨᱚᱱ ᱦᱮᱢᱵᱨᱚᱢ᱾ ᱫᱟᱫᱟ, ᱡᱚᱦᱟᱨ ᱜᱮ᱾ ᱡᱚᱦᱟᱨ ᱜᱮ᱾ ᱟᱨ ᱱᱩᱭ ᱫᱟᱹᱭ ᱫᱚᱭ ᱦᱩᱭᱩᱜ ᱠᱟᱱᱟ ᱢᱟᱞᱚᱛᱤ ᱠᱤᱥᱠᱩ᱾ ᱡᱚᱦᱟᱨ ᱜᱮ᱾ ᱦᱮᱸ᱾ ᱥᱟᱱᱟᱢ ᱠᱚ ᱡᱚᱦᱟᱨ ᱜᱮ᱾ ᱦᱳᱭ, ᱟᱨ ᱛᱟᱦᱚᱞᱮ ᱩᱱᱠᱤᱱᱟᱜ ᱠᱟᱹᱴᱤᱡ ᱩᱯᱨᱩᱢ ᱵᱚᱱ ᱦᱟᱛᱟᱣᱟ᱾ ᱫᱟᱫᱟ, ᱢᱟ ᱠᱟᱹᱴᱤᱡ ᱩᱯᱨᱩᱢ ᱞᱟᱹᱭ ᱛᱟᱢ᱾ ᱤᱧ ᱫᱚ ᱦᱟᱸᱜ ᱠᱟᱞᱤᱪᱚᱨᱚᱱ ᱦᱮᱢᱵᱨᱚᱢ, ᱚᱱᱟ ᱡᱟᱦᱟᱸ ᱫᱚ ᱢᱟᱭᱛᱷᱟᱱ ᱰᱮᱢ ᱡᱟᱞᱟᱫ ᱜᱮ᱾ ᱟᱨ ᱟᱹᱛᱩ ᱫᱚ ᱛᱟᱞᱮ ᱵᱟᱛᱷᱟᱱᱵᱟᱲᱤ, ᱟᱨ ᱛᱷᱟᱱᱟ ᱫᱚ ᱥᱟᱞᱟᱱᱯᱩᱨ, ᱯᱳᱥᱴ ᱵᱟᱥᱩᱫᱮᱵᱽᱯᱩᱨ ᱡᱮᱢᱟᱨᱤ᱾ ᱛᱚ ᱟᱞᱮ ᱫᱚ ᱮᱠᱫᱚᱢ ᱢᱟᱭᱛᱷᱚᱱ ᱰᱮᱢ ᱡᱟᱯᱟᱜ ᱨᱮᱜᱮ ᱟᱞᱮᱭᱟᱜ ᱚᱲᱟᱜ ᱫᱩᱣᱟᱹᱨ᱾ ᱟᱨ ᱡᱟᱦᱟᱸᱭ ᱱᱩᱭ ᱵᱤᱴᱤᱭ ᱞᱟᱹᱭ ᱠᱮᱫ, ᱚᱱᱟ ᱞᱟᱥᱟᱲᱦᱮᱫ ᱛᱮᱜᱮ ᱱᱮᱣᱛᱟ ᱵᱟᱹᱲᱛᱤ ᱦᱚᱸ ᱟᱨ ᱩᱱᱠᱤᱱᱟᱜ ᱨᱟᱹᱥᱠᱟᱹ ᱛᱮᱦᱚᱸ ᱦᱮᱡ ᱠᱟᱛᱮ ᱟᱛᱟᱝ ᱫᱟᱨᱟᱢ ᱦᱩᱭ ᱠᱟᱱᱟ᱾ ᱟᱨ ᱱᱚᱜᱼᱚᱭ ᱞᱮ ᱫᱩᱲᱩᱵ ᱯᱟᱱᱛᱮ ᱠᱟᱱᱟ᱾ ᱟᱨ ᱫᱟᱹᱭ, ᱟᱢᱟᱜ ᱞᱟᱹᱭ ᱛᱟᱢ᱾ ᱤᱧ ᱫᱚ ᱢᱟᱞᱚᱛᱤ ᱠᱤᱥᱠᱩ᱾ ᱥᱟᱱᱟᱢ ᱠᱚ ᱡᱚᱦᱟᱨ ᱜᱮ᱾ ᱤᱧᱟᱹᱜ ᱟᱹᱛᱩ ᱫᱚ ᱢᱩᱪᱤᱰᱤ, ᱡᱟᱱᱟᱢ ᱟᱹᱛᱩ ᱛᱤᱧ ᱫᱚ᱾ ᱟᱨ ᱱᱤᱛᱚᱜ ᱫᱚ ᱢᱤᱱᱟᱹᱧᱟ ᱠᱟᱹᱞᱤ ᱯᱚᱛᱷᱚᱨ ᱨᱮ᱾ ᱟᱫᱚ ᱦᱳᱭ, ᱱᱩᱠᱤᱱ ᱫᱚ ᱢᱟᱢᱚ ᱦᱟᱛᱚᱢ ᱵᱚᱭᱦᱟ ᱠᱟᱱᱟ ᱠᱤᱱ᱾ ᱦᱮᱸ, ᱱᱩᱭ ᱫᱟᱫᱟ ᱟᱨ ᱱᱩᱭ ᱫᱟᱹᱭ ᱫᱚ ᱢᱟᱢᱚ ᱦᱟᱛᱚᱢ ᱵᱚᱭᱦᱟ ᱠᱟᱱᱟ ᱠᱤᱱ᱾ ᱟᱨ ᱱᱩᱠᱤᱱ ᱜᱮ ᱟᱹᱰᱤ ᱯᱟᱹᱦᱤᱞ ᱠᱷᱚᱱᱟᱜ ᱵᱚᱱ ᱧᱮᱞ ᱠᱟᱜ ᱠᱤᱱᱟ ᱯᱷᱤᱞᱢ ᱨᱮ᱾ ᱟᱭᱢᱟ ᱯᱷᱤᱞᱢ ᱠᱤᱱ ᱠᱚᱨᱟᱣ ᱠᱟᱫᱟ᱾ ᱟᱨ ᱚᱱᱟ ᱯᱷᱤᱞᱢ ᱠᱷᱚᱱᱟᱜ ᱟᱨᱦᱚᱸ ᱡᱟᱛᱨᱟ ᱡᱚᱜᱚᱛ ᱦᱚᱸ ᱦᱩᱭ ᱠᱟᱱᱟ᱾ ᱛᱚ ᱟᱪᱪᱷᱟ, ᱫᱟᱹᱭ, ᱟᱢ ᱜᱮ ᱞᱟᱦᱟᱧ ᱠᱩᱞᱤᱭᱮᱫ ᱢᱮᱭᱟ, ᱪᱮᱫ ᱞᱮᱠᱟ ᱠᱟᱛᱮ ᱱᱚᱣᱟ ᱡᱚᱜᱚᱛ ᱨᱮᱫᱚᱢ ᱦᱮᱡ ᱮᱱᱟ? ᱤᱧ ᱫᱚ ᱦᱟᱸᱜ ᱱᱟᱦᱟᱜ ᱞᱟᱦᱟ ᱫᱚ ᱡᱟᱛᱨᱟ ᱯᱟᱛᱨᱟ ᱱᱤᱭᱮ ᱫᱚ ᱵᱟᱹᱧ ᱵᱩᱡᱟ ᱪᱮᱫ ᱦᱚᱸ᱾ ᱦᱮᱸ᱾ ᱟᱫᱚ ᱡᱚᱠᱷᱚᱱ ᱱᱩᱭ ᱫᱟᱫᱟ ᱜᱮ ᱵᱚᱞᱮ, ᱦᱮᱸ᱾ ᱠᱟᱞᱤᱪᱚᱨᱚᱱ ᱫᱟ ᱜᱮ ᱡᱚᱠᱷᱚᱱᱮ ᱟᱹᱭᱩᱨ ᱠᱮᱫ ᱞᱮᱭᱟ ᱥᱟᱱᱟᱢ ᱜᱮ, ᱟᱫᱚ ᱡᱮᱦᱮᱛᱩ ᱢᱟᱱᱮ ᱩᱱ ᱫᱚ ᱵᱟᱠᱚ ᱠᱩᱥᱤᱜ ᱠᱟᱱ ᱛᱟᱦᱮᱸᱜᱼᱟ ᱥᱮ, ᱥᱟᱱᱟᱢ ᱡᱟᱛᱨᱟ ᱥᱤᱱᱮᱢᱟ ᱫᱚ ᱵᱟᱠᱚ ᱠᱩᱥᱤᱭᱟᱜ ᱠᱟᱱ ᱛᱟᱦᱮᱸᱜᱼᱟ᱾ ᱵᱟᱝ᱾ ᱦᱮᱸ, ᱟᱫᱚ ᱩᱱ ᱥᱚᱢᱚᱭ ᱢᱮᱱᱫᱟ, "ᱛᱟᱦᱞᱮ ᱟᱵᱚ ᱚᱲᱟᱜ ᱨᱮᱱ ᱜᱮᱵᱚᱱ ᱛᱟᱦᱮᱱᱟ᱾" ᱟᱫᱚ ᱟᱹᱞᱤᱧ ᱢᱟ ᱚᱱᱮᱢ ᱞᱟᱹᱭ ᱠᱮᱫ ᱡᱮ ᱟᱹᱞᱤᱧ ᱫᱚ ᱢᱟᱢᱟ ᱦᱟᱛᱚᱢ ᱵᱚᱭᱦᱟ, ᱟᱫᱚ ᱤᱧ ᱫᱚ ᱱᱤᱡᱮᱨᱮᱱ ᱵᱳᱱ ᱜᱮ ᱟᱨᱠᱤ᱾ ᱦᱮᱸ, ᱟᱫᱚ ᱚᱱᱟ ᱦᱚᱛᱮᱡ ᱛᱮ ᱫᱟᱫᱟ ᱟᱫᱚ ᱟᱹᱭᱩᱨ ᱠᱤᱫᱤᱧ ᱠᱷᱟᱡ ᱢᱮᱱᱫᱟ, "ᱟᱫᱚ ᱡᱟᱛᱨᱟ ᱛᱚᱵᱮ, ᱦᱮᱸ, ᱛᱚᱵᱮᱢ ᱫᱟᱲᱮᱭᱟᱜᱼᱟ ᱥᱮ ᱵᱟᱹᱧ ᱫᱟᱲᱮᱭᱟᱜᱼᱟ ᱛᱚ?" ᱟᱫᱚ ᱢᱮᱱᱫᱟ, "ᱫᱮᱞᱟᱝ ᱥᱮ ᱨᱤᱦᱟᱨᱥᱮᱞ ᱟᱵᱚᱱ, ᱦᱩᱭᱩᱜ ᱜᱮᱭᱟ ᱯᱟᱥᱮᱡ᱾" ᱦᱮᱸ, ᱟᱫᱚ ᱚᱱᱮ ᱚᱱᱠᱟ ᱠᱟᱛᱮ ᱤᱧ ᱫᱚ ᱡᱟᱛᱨᱟ ᱨᱮᱫᱚᱧ ᱦᱮᱡ ᱮᱱᱟ᱾ ᱟᱪᱪᱷᱟ᱾ ᱟᱨ ᱚᱱᱟ ᱡᱟᱦᱟᱸ ᱯᱷᱤᱞᱢ ᱠᱚᱢ ᱠᱚᱨᱟᱣ ᱠᱟᱫᱟ? ᱦᱮᱸ, ᱯᱷᱤᱞᱢ ᱦᱚᱸ ᱠᱚᱨᱟᱣ ᱜᱮ, ᱟᱫᱚ ᱱᱩᱭ ᱫᱟᱫᱟᱣᱟᱜ ᱟᱹᱭᱩᱨ ᱛᱮᱜᱮ᱾ ᱟᱫᱚ ᱱᱚᱰᱮ ᱦᱟᱸᱜ ᱞᱟᱦᱟ ᱫᱚ ᱦᱟᱸᱜ ᱵᱷᱤᱰᱤᱭᱳ ᱜᱮᱞᱮ ᱵᱮᱱᱟᱣ ᱠᱟᱜᱼᱟ, ᱵᱷᱤᱰᱤᱭᱳ ᱯᱷᱤᱞᱢ ᱨᱮᱜᱮᱧ ᱠᱟᱹᱢᱤ ᱠᱟᱜᱼᱟ, ᱫᱟᱫᱟᱣᱟᱜ ᱚᱞ ᱵᱳᱭ ᱜᱮ᱾ ᱦᱮᱸ, ᱞᱟᱦᱟ ᱫᱚ ᱫᱩᱞᱟᱹᱲ ᱫᱟᱨᱦᱟ᱾ ᱟᱪᱪᱷᱟ᱾ ᱦᱮᱸ᱾ ᱟᱫᱚ ᱚᱱᱟ ᱨᱮ ᱚᱱᱠᱟ ᱥᱩᱴᱤᱝ ᱦᱩᱭᱩᱜ ᱠᱟᱱᱟ, ᱟᱫᱚ ᱤᱧ ᱫᱚ ᱢᱟᱱᱮ ᱥᱩᱴᱤᱝ ᱦᱩᱭᱩᱜ ᱠᱟᱱᱟ ᱡᱮ ᱠᱮᱢᱨᱟ ᱦᱤᱡᱩᱜ ᱢᱮᱱᱟᱜ ᱛᱚ, ᱠᱮᱢᱨᱟ ᱫᱚ ᱢᱤᱫᱴᱮᱡ ᱦᱮᱱᱟᱜᱼᱟ, ᱟᱫᱚ ᱠᱮᱢᱨᱟ ᱜᱮ ᱦᱟᱛᱟᱣ ᱤᱧᱟᱹ᱾ ᱟᱫᱚ ᱤᱧ ᱫᱚᱧ ᱫᱟᱹᱲ ᱧᱚᱜᱼᱟ ᱦᱟᱱᱛᱮ, ᱟᱫᱚ ᱱᱟᱛᱮ ᱵᱟᱝ, ᱚᱱᱠᱟ ᱫᱚ ᱵᱟᱝ, ᱱᱚᱸᱰᱮ ᱠᱷᱚᱱ ᱜᱮ ᱠᱮᱢᱨᱟ ᱡᱚᱛᱚᱣᱟᱜ ᱩᱱᱤ ᱜᱮ ᱥᱚᱴ ᱢᱮᱭᱟ᱾ ᱟᱪᱪᱷᱟ᱾ ᱚᱸᱰᱮ ᱠᱷᱚᱡ ᱜᱮ ᱦᱟᱛᱟᱣᱟ᱾ ᱦᱮᱸ, ᱟᱫᱚ ᱵᱟᱰᱟᱭ ᱵᱟᱹᱱᱩᱜᱼᱟ ᱥᱮ, ᱟᱫᱚ ᱛᱟᱭᱚᱢ ᱛᱮ ᱢᱟᱱᱮ ᱟᱹᱰᱤ ᱯᱨᱚᱵᱞᱮᱢ ᱟᱨᱠᱤ᱾ ᱦᱮᱸ, ᱟᱫᱚ ᱤᱱᱠᱟᱹ ᱤᱱᱠᱟ ᱠᱟᱛᱮᱱ ᱜᱮ ᱟᱫᱚ ᱵᱟᱰᱟᱭ ᱧᱟᱢ ᱠᱮᱫᱟ ᱥᱚᱴ ᱠᱚᱫᱚ ᱱᱚᱝᱠᱟ ᱦᱩᱭᱩᱜᱼᱟ, ᱠᱮᱢᱨᱟ ᱫᱚ ᱚᱸᱰᱮ ᱜᱮ ᱛᱟᱦᱮᱱᱟ, ᱱᱚᱸᱰᱮ ᱠᱷᱚᱱ ᱠᱮᱢᱨᱟ ᱜᱮ ᱦᱟᱛᱟᱣ ᱤᱧᱟᱹ ᱦᱟᱸᱜ, ᱚᱸᱰᱮ ᱜᱮ ᱥᱟᱱᱟᱢ ᱨᱚᱠᱚᱢᱟᱜ᱾ ᱛᱟᱨᱯᱚᱨᱮ ᱩᱱᱤ ᱛᱤᱱᱟᱹᱜ ᱫᱷᱟᱹᱨᱤᱡ ᱪᱟᱞᱟᱜ ᱢᱤᱛᱟᱹᱧᱟ, ᱱᱤᱱᱟᱹᱜ ᱫᱷᱟᱹᱨᱤᱡ ᱜᱮ ᱛᱟᱦᱮᱱᱟ᱾ ᱱᱚᱝᱠᱟ ᱱᱚᱝᱠᱟ ᱠᱟᱛᱮ ᱤᱭᱟᱹ ᱫᱚ ᱢᱟᱱᱮᱧ ᱵᱩᱡᱷᱟᱹᱣ ᱮᱱᱟ᱾ ᱦᱮᱸ᱾ ᱛᱤᱱᱟᱹᱜ ᱜᱟᱱ ᱚᱱᱠᱟ ᱯᱷᱤᱞᱢ ᱫᱚᱢ ᱠᱚᱨᱟᱣ ᱠᱟᱫᱟ, ᱚᱱᱟ ᱨᱮ ᱛᱤᱱᱟᱹᱜ ᱜᱟᱱᱮᱢ ᱨᱳᱞ ᱠᱟᱫᱟ, ᱪᱮᱫ ᱮᱢ ᱨᱳᱞᱮᱫ ᱛᱟᱦᱮᱸᱫ? ᱤᱧ ᱫᱚ ᱦᱟᱸᱜ ᱞᱟᱦᱟ ᱫᱚ ᱢᱟᱱᱮ ᱛᱚᱠᱷᱚᱱ ᱫᱚ ᱵᱚᱭᱮᱥ ᱠᱚᱢ ᱛᱟᱦᱮᱸ ᱠᱟᱱᱛᱮ, ᱞᱟᱦᱟ ᱫᱚ ᱵᱟᱹᱦᱩ ᱠᱩᱲᱤᱭᱟᱜ ᱜᱤᱧ ᱨᱳᱞᱮᱫ ᱛᱟᱦᱮᱸᱜᱼᱟ᱾ ᱟᱪᱪᱷᱟ᱾ ᱦᱮᱸ, ᱟᱨ ᱯᱚᱨᱮ ᱫᱚ ᱜᱚᱜᱚ ᱠᱚᱣᱟᱜ᱾ ᱦᱮᱸ, ᱟᱫᱚ ᱵᱟᱨᱭᱟᱧ ᱠᱚᱨᱟᱣ ᱞᱮᱫ, ᱯᱮᱭᱟ ᱦᱩᱭ ᱠᱟᱱᱟ ᱤᱭᱟᱹ ᱫᱚ, ᱱᱚᱣᱟ ᱢᱩᱵᱷᱤ ᱯᱷᱤᱞᱢ ᱫᱚ, ᱯᱚᱨᱫᱟ ᱯᱷᱤᱞᱢ ᱫᱚ ᱯᱮᱭᱟ᱾ ᱢᱤᱫᱴᱮᱱ ᱫᱚ ᱥᱤᱛᱟᱹ ᱱᱟᱞᱟ ᱥᱟᱹᱜᱩᱱ ᱥᱩᱯᱟᱹᱨᱤ, ᱟᱨ ᱢᱤᱫᱴᱮᱱ ᱫᱚ ᱥᱟᱹᱜᱩᱱ ᱱᱟ ᱥᱚᱦᱟᱜᱽ ᱫᱩᱞᱟᱹᱲ, ᱟᱨ ᱢᱤᱫᱴᱮᱱ ᱫᱚ ᱫᱩᱞᱟᱹᱲ ᱨᱤᱱᱤᱡ ᱟᱥᱟ᱾ ᱵᱟᱝ ᱴᱩᱱᱟ? ᱤᱱᱟᱹ ᱯᱮᱭᱟ ᱜᱮ ᱯᱚᱨᱫᱟ ᱯᱷᱤᱞᱢ ᱫᱚ᱾ ᱟᱨ ᱵᱷᱤᱰᱤᱭᱳ ᱢᱟ ᱛᱤᱱᱟᱹᱜ ᱜᱟᱱ ᱪᱚ, ᱚᱱᱟ ᱢᱟ ᱵᱟᱹᱧ ᱩᱭᱦᱟᱹᱨ ᱫᱟᱲᱮᱭᱟᱜ ᱠᱟᱱ, ᱟᱭᱢᱟ ᱜᱮ ᱦᱮᱱᱟᱜᱼᱟ᱾ ᱟᱭᱢᱟ ᱜᱮ ᱢᱮᱱᱟᱜᱼᱟ᱾ ᱦᱮᱸ᱾ ᱟᱨ ᱡᱟᱛᱨᱟ ᱫᱚ? ᱡᱟᱛᱨᱟ ᱫᱚ ᱛᱤᱱᱟᱹᱜ ᱞᱮ ᱵᱮᱱᱟᱣ ᱞᱮᱠᱷᱟ ᱜᱮ᱾ ᱥᱟᱱᱟᱢ ᱜᱮ, ᱞᱮᱠᱷᱟ ᱨᱮᱦᱚᱸ ᱵᱟᱝ ᱫᱤᱥᱟᱹᱜᱼᱟ ᱯᱟᱥᱮᱡ᱾ ᱵᱟᱝ ᱫᱤᱥᱟᱹᱜᱼᱟ᱾ ᱟᱫᱚ ᱟᱹᱞᱤᱧ ᱫᱚ ᱦᱟᱸᱜ ᱫᱟᱫᱟ ᱜᱮ ᱤᱧ ᱨᱮᱱ ᱚᱲᱟᱜ ᱦᱚᱲ ᱫᱚᱭ ᱛᱟᱦᱮᱱᱟ᱾ ᱦᱮᱸ ᱛᱚ᱾ ᱟᱹᱞᱤᱧ ᱜᱮ ᱦᱟᱲᱟᱢ ᱵᱩᱲᱦᱤ ᱫᱚ᱾ ᱵᱩᱲᱦᱤ ᱯᱟᱦᱴᱟ᱾ ᱟᱨ ᱵᱚᱭᱦᱟ ᱵᱚᱱ ᱦᱩᱭ ᱠᱟᱛᱮ ᱨᱮᱦᱚᱸ᱾ ᱟᱨ ᱱᱟᱱᱟ ᱨᱮᱱ ᱠᱚᱲᱟᱭ ᱛᱟᱦᱮᱸ ᱠᱟᱱᱟ ᱩᱱᱤ ᱫᱤᱞᱤᱯ, ᱟᱹᱰᱤ ᱵᱮᱥ ᱮᱠᱴᱟᱨ ᱩᱱᱤ, ᱫᱤᱞᱤᱯ ᱢᱩᱨᱢᱩ᱾ ᱛᱚ ᱩᱱᱤ ᱫᱚ ᱤᱧᱤᱡ ᱵᱟᱵᱟ᱾ ᱟᱫᱚ ᱱᱚᱝᱠᱟ ᱞᱮ ᱨᱤᱦᱟᱨᱥᱮᱞ ᱮᱫ ᱛᱟᱦᱮᱸᱫ, ᱥᱟᱨᱟᱫᱤᱱ ᱦᱤᱡᱩᱜ ᱢᱮᱱᱟ, "ᱵᱤᱴᱤ, ᱡᱟᱦᱟᱸᱴᱟᱜ ᱢᱤᱫᱴᱮᱡ ᱟᱞᱚᱢ ᱵᱷᱩᱞᱟ, ᱤᱧ ᱪᱮᱫ ᱤᱧ ᱢᱮᱛᱟᱢ ᱠᱟᱱᱟ, ᱱᱚᱝᱠᱟ ᱡᱮᱢᱚᱱ ᱦᱩᱭᱩᱜ ᱛᱟᱞᱟᱝ᱾" ᱟᱫᱚ ᱩᱱ ᱥᱚᱢᱚᱭ ᱟᱹᱰᱤ ᱢᱚᱡᱽ ᱞᱮ ᱵᱮᱱᱟᱣᱮᱫ ᱛᱟᱦᱮᱸᱫ ᱮᱱᱛᱮ ᱡᱟᱛᱨᱟ ᱠᱚᱫᱚ᱾ ᱦᱮᱸ᱾ ᱟᱨ ᱵᱟᱵᱟ ᱛᱟᱦᱮᱸ ᱠᱟᱱᱟ ᱟᱞᱮ ᱨᱮᱱ ᱥᱟᱯᱳᱨᱴ ᱫᱚ, ᱵᱟᱵᱟ ᱵᱚᱞᱮ ᱫᱚᱢᱮ ᱜᱮ ᱜᱚᱲᱚ ᱟᱠᱟᱫ ᱞᱮᱭᱟ᱾ ᱱᱤᱛᱚᱜ ᱫᱚ ᱵᱟᱹᱱᱩᱜ ᱟᱠᱟᱫᱮᱭᱟ? ᱦᱮᱸ, ᱵᱟᱹᱱᱩᱭᱟ, ᱩᱱᱤ ᱫᱚ ᱜᱚᱛᱚ ᱟᱠᱟᱱᱟ᱾ ᱟᱨ ᱫᱟᱫᱟ ᱫᱚ ᱵᱟᱲᱟᱭ ᱜᱮᱭᱟ ᱯᱮ, ᱢᱟᱲᱟᱝ ᱟᱨᱦᱚᱸᱧ ᱦᱟᱛᱟᱣ ᱟᱠᱟᱫ ᱛᱟᱭᱟ ᱚᱱᱠᱟ ᱜᱮ ᱤᱱᱴᱟᱨᱵᱷᱤᱭᱩ, ᱢᱟᱱᱮ ᱟᱭᱟᱜ ᱮ ᱞᱟᱹᱭ ᱟᱠᱟᱫ ᱛᱟᱭᱟ᱾ ᱛᱚᱵᱩ ᱟᱨ ᱢᱤᱫ ᱫᱷᱟᱣ ᱤᱧ ᱠᱩᱞᱤᱭᱮ ᱠᱟᱱᱟ, ᱫᱟᱫᱟ ᱛᱟᱦᱚᱞᱮ ᱟᱢ ᱪᱮᱫ ᱞᱮᱠᱟ ᱠᱟᱛᱮ ᱱᱚᱝᱠᱟ ᱢᱤᱫᱴᱟᱝ ᱟᱢᱮᱢ ᱛᱮᱭᱟᱨ ᱠᱮᱫᱟ ᱱᱚᱣᱟ ᱱᱚᱰᱮ ᱵᱟᱛᱷᱟᱱᱵᱟᱲᱤ ᱨᱮ ᱡᱮ ᱤᱧ ᱯᱷᱤᱞᱢᱤᱧ ᱠᱚᱨᱟᱣᱟ, ᱱᱚᱣᱟ ᱡᱟᱛᱨᱟᱧ ᱠᱚᱨᱟᱣᱟ, ᱱᱚᱝᱠᱟ ᱪᱮᱫ ᱞᱮᱠᱟ ᱠᱟᱛᱮᱢ ᱥᱟᱯᱲᱟᱣ ᱞᱮᱫᱟ ᱱᱩᱱᱟᱹᱜ ᱜᱟᱱ ᱦᱚᱲ ᱧᱟᱢ? ᱱᱚᱣᱟ ᱫᱚ ᱱᱤᱛᱚᱜ ᱫᱚ ᱟᱹᱰᱤ ᱟᱞᱜᱟ ᱟᱨ ᱮᱠᱫᱚᱢ ᱤᱡᱤ ᱜᱮᱭᱟ᱾ ᱩᱱ ᱥᱚᱢᱚᱭ ᱫᱚ ᱠᱤᱱᱛᱩ ᱱᱚᱣᱟ ᱠᱚ ᱠᱟᱹᱢᱤ ᱫᱚ ᱟᱹᱰᱤ ᱴᱟᱯ᱾ ᱪᱮᱫᱟᱜ ᱡᱮ ᱟᱹᱰᱤ ᱦᱚᱲ ᱠᱚ ᱵᱟᱲᱟᱭᱟ, ᱟᱹᱰᱤ ᱦᱚᱲ ᱵᱟᱠᱚ ᱵᱟᱲᱟᱭᱟ ᱢᱮᱱᱛᱮ ᱱᱮ ᱦᱚᱲ ᱨᱮᱱ ᱵᱟᱵᱟ ᱫᱚ ᱨᱮᱰᱤᱭᱳ ᱠᱳᱞᱠᱟᱛᱟ ᱟᱠᱟᱥᱵᱟᱱᱤ ᱨᱮᱱ ᱵᱚᱞᱮ ᱥᱮᱨᱢᱟ ᱟᱲᱟᱝ ᱨᱩᱥᱤᱠᱟ ᱨᱮᱰᱤᱭᱳ ᱟᱨᱴᱤᱥᱴ ᱮ ᱛᱟᱦᱮᱸ ᱠᱟᱱᱟ, ᱢᱟᱱᱚᱛᱟᱱ ᱡᱤᱛᱮᱱ ᱦᱮᱢᱵᱨᱚᱢ᱾ ᱛᱚ ᱩᱱᱤᱭᱟᱜ ᱩᱥᱠᱩᱨ ᱩᱥᱠᱟᱹᱣ ᱟᱨ ᱧᱮᱞ ᱛᱮᱜᱮ ᱱᱮ ᱦᱚᱲᱟᱜ ᱢᱤᱫᱴᱮᱱ ᱚᱱᱠᱟ ᱪᱮᱥᱴᱟ ᱦᱩᱭᱱᱟ ᱡᱮ ᱵᱟᱵᱟ ᱞᱮᱠᱟᱜᱮ ᱱᱮ ᱦᱚᱲ ᱦᱚᱸ ᱡᱟᱦᱟᱱᱟᱜ ᱢᱤᱫᱴᱟᱝ ᱠᱤᱪᱷᱩ ᱠᱚᱨᱟᱣ ᱦᱩᱭᱩᱜᱼᱟ᱾ ᱥᱠᱩᱞ ᱞᱟᱭᱤᱯᱷ ᱨᱮ ᱥᱚᱵ ᱠᱷᱚᱱ ᱚᱱᱟ ᱥᱤᱱᱮᱢᱟ ᱧᱮᱞ ᱫᱚ ᱟᱹᱰᱤ ᱠᱟᱡᱟᱠ ᱤᱧ ᱵᱚᱞᱮᱧ ᱫᱟᱬᱟᱱ ᱠᱟᱱ ᱛᱟᱦᱮᱱᱟ᱾ ᱥᱠᱩᱞ ᱯᱷᱟᱸᱠᱤ ᱠᱟᱛᱮ ᱦᱚᱸᱧ ᱪᱟᱞᱟᱜ ᱠᱟᱱ ᱛᱟᱦᱮᱱ ᱜᱮᱭᱟ᱾ ᱛᱚ ᱚᱱᱟ ᱧᱮᱞᱛᱮ ᱢᱤᱫ ᱫᱤᱱ ᱦᱚᱸ ᱢᱚᱱᱮ ᱢᱮᱱᱚᱜᱚᱜᱼᱟ ᱡᱮ ᱟᱞᱮ ᱠᱚ ᱛᱤᱥ ᱱᱚᱣᱟ ᱥᱠᱨᱤᱱ ᱨᱮᱞᱮ ᱧᱮᱞᱚᱜᱼᱟ, ᱛᱤᱥ ᱱᱚᱝᱠᱟ ᱯᱚᱨᱫᱟ ᱨᱮᱞᱮ ᱧᱮᱞᱚᱜᱼᱟ᱾ ᱛᱚ ᱚᱱᱟ ᱞᱟᱹᱜᱤᱫ ᱛᱮ ᱟᱹᱰᱤ ᱡᱟᱭᱜᱟ ᱮᱯᱞᱤᱠᱮᱥᱚᱱ ᱦᱚᱸ ᱮᱢ ᱦᱩᱭ ᱞᱮᱱᱟ, ᱡᱮᱢᱚᱱ ᱵᱚᱢᱵᱮ, ᱯᱩᱱᱮ, ᱥᱮ ᱟᱨᱚ ᱟᱹᱰᱤ ᱡᱟᱭᱜᱟ ᱨᱮ᱾ ᱠᱚᱞ ᱞᱮᱴᱟᱨ ᱠᱚ ᱦᱮᱡ ᱞᱮᱱ ᱜᱮᱭᱟ᱾ ᱛᱚ ᱩᱱ ᱥᱚᱢᱚᱭ ᱫᱚ ᱚᱱᱟ ᱴᱤᱭᱩᱥᱤᱱᱤ ᱯᱷᱤ ᱨᱮᱱᱟᱜ ᱡᱟᱦᱟᱸ ᱵᱚᱞᱮ ᱩᱱ ᱚᱠᱛᱚ ᱨᱮᱱᱟᱜ ᱡᱟᱦᱟᱸ ᱨᱮᱧᱡᱽ ᱛᱟᱦᱮᱸ ᱠᱟᱱᱟ, ᱛᱚ ᱵᱟᱵᱟ ᱦᱚᱸ ᱵᱟᱭ ᱮᱢ ᱫᱟᱲᱮ ᱠᱮᱭᱟ, ᱱᱮ ᱦᱚᱲ ᱦᱚᱸ ᱵᱟᱝ᱾ ᱟᱫᱚ ᱚᱱᱟ ᱤᱭᱟᱹᱛᱮ ᱚᱱᱛᱮ ᱫᱚ ᱵᱟᱹᱧ ᱪᱟᱞᱟᱣ ᱫᱟᱲᱮᱭᱟᱫᱟ᱾ ᱛᱚ ᱢᱮᱱᱠᱷᱟᱱ ᱟᱯᱱᱟᱨ ᱪᱮᱥᱴᱟ, ᱡᱟᱦᱟᱸ ᱫᱚ ᱵᱷᱤᱰᱤᱭᱳ ᱯᱷᱤᱞᱢ ᱵᱮᱱᱟᱣ ᱠᱟᱛᱮᱱ ᱜᱮ ᱱᱤᱛ ᱫᱷᱟᱹᱵᱤᱡ ᱛᱮ ᱡᱟᱦᱟᱸ ᱫᱚ ᱢᱩᱵᱷᱤ ᱨᱮᱦᱚᱸ ᱠᱟᱹᱢᱤ ᱦᱩᱭᱱᱟ, ᱥᱮ ᱵᱟᱝᱞᱟ ᱥᱤᱱᱮᱢᱟ ᱨᱮᱦᱚᱸ ᱠᱟᱹᱢᱤ ᱦᱩᱭᱱᱟ, ᱥᱮ ᱦᱤᱱᱫᱤ ᱦᱚᱸ ᱠᱚᱞ ᱦᱤᱡᱩᱜ ᱜᱮᱭᱟ ᱱᱤᱛ ᱦᱚᱸ᱾ ᱛᱚ ᱟᱹᱰᱤ ᱡᱟᱭᱜᱟ ᱱᱚᱜᱼᱚᱭ ᱫᱟᱬᱟ ᱦᱩᱭᱱᱟ᱾ ᱚᱱᱟ ᱫᱚ ᱟᱯᱱᱟᱨ ᱢᱚᱱᱮ ᱢᱩᱨᱩᱠ ᱟᱨ ᱵᱟᱵᱟᱣᱟᱜ ᱩᱢᱩᱞ ᱯᱟᱸᱡᱟ ᱠᱟᱛᱮᱫ ᱜᱮ᱾ ᱯᱟᱸᱡᱟ ᱠᱟᱛᱮᱫ ᱜᱮ᱾ ᱦᱮᱸ, ᱛᱚ ᱱᱚᱣᱟ ᱨᱮ ᱢᱚᱱᱮ ᱢᱚᱛᱞᱚᱵ ᱠᱚ ᱵᱚᱞᱮ ᱜᱟᱹᱰᱭᱟᱹᱣ ᱦᱩᱭᱮᱱ ᱠᱷᱟᱱ, ᱟᱫᱚ ᱱᱚᱜᱼᱚ ᱱᱚᱣᱟ, ᱟᱫᱚ ᱱᱩᱠᱩ ᱢᱤᱥᱨᱟᱧ ᱛᱟᱠᱚ ᱠᱚᱣᱟᱜ ᱜᱚᱲᱚ, ᱩᱱ ᱥᱚᱢᱚᱭ ᱦᱤᱨᱳᱭᱤᱱ ᱵᱟᱠᱚ ᱧᱟᱢᱚᱜᱼᱟ᱾ ᱦᱮᱸ, ᱟᱨ ᱵᱟᱦᱨᱮ ᱠᱷᱚᱱ ᱟᱹᱜᱩ ᱠᱚ ᱠᱷᱟᱱ ᱟᱹᱰᱤ ᱨᱤᱠᱥ, ᱚᱠᱚᱭ ᱯᱟᱹᱛᱭᱟᱹᱣ ᱟᱢᱟᱭ, ᱵᱟᱭ ᱯᱟᱹᱛᱭᱟᱹᱣ ᱟᱢᱟ᱾ ᱛᱚ ᱱᱚᱜᱼᱚ ᱱᱚᱝᱠᱟ ᱜᱮ ᱟᱯᱱᱟᱨ ᱚᱲᱟᱜ ᱨᱮᱱ ᱠᱚ ᱟᱛᱮᱫ ᱜᱮ, ᱟᱨ ᱟᱰᱮᱯᱟᱥᱮ ᱠᱚᱲᱟ ᱠᱩᱲᱤ ᱜᱤᱫᱽᱨᱟᱹ ᱦᱚᱸᱠᱚ ᱜᱚᱲᱚᱭᱮᱱ ᱜᱮᱭᱟ᱾ ᱛᱚ ᱟᱞᱮ ᱮᱨᱤᱭᱟ ᱨᱮᱱ ᱩᱱ ᱥᱚᱢᱚᱭ ᱟᱹᱰᱤ ᱨᱤᱡᱷᱟᱹᱣ ᱛᱟᱦᱮᱸ ᱠᱟᱱᱟ᱾ ᱟᱫᱚ ᱩᱱᱠᱩ ᱠᱚᱣᱟᱜ ᱜᱚᱲᱚ ᱜᱚᱯᱚᱲ ᱛᱮᱦᱚᱸ ᱯᱷᱟᱥᱴ ᱱᱚᱜᱼᱚᱭ ᱫᱩᱞᱟᱹᱲ ᱫᱟᱬᱟ ᱯᱷᱤᱞᱢ ᱞᱮ ᱵᱮᱱᱟᱣ ᱠᱮᱜᱼᱟ᱾ ᱛᱟᱨᱯᱚᱨ ᱫᱟᱞᱟᱦᱤ᱾ ᱛᱚ ᱫᱟᱞᱟᱦᱤ ᱨᱮᱫᱚ ᱟᱹᱰᱤ ᱥᱟᱠᱥᱮᱥ, ᱟᱹᱰᱤ ᱯᱷᱚᱞ ᱞᱮ ᱧᱟᱢ ᱠᱮᱜᱼᱟ᱾ ᱛᱚ ᱡᱚᱛᱚ ᱴᱤᱢ ᱜᱮᱞᱮ ᱧᱩᱛᱩᱢ ᱮᱱᱟ, ᱟᱨ ᱛᱟᱭᱚᱢ ᱛᱮᱫᱚ ᱟᱫᱚ ᱢᱚᱱᱮ ᱨᱮᱱᱟᱜ ᱡᱳᱨ ᱟᱨᱚ ᱟᱹᱰᱤ ᱠᱟᱡᱟᱠ ᱮᱱᱟ᱾ ᱛᱚᱵᱮ ᱫᱤᱞᱠᱟᱹᱣ, ᱤᱱᱟᱹ ᱯᱚᱨᱮ ᱴᱟᱴᱟ ᱥᱮ ᱟᱨᱚ ᱟᱹᱰᱤ ᱜᱟᱱ ᱵᱷᱟᱹᱜᱤ ᱵᱷᱟᱹᱜᱤ ᱟᱨᱴᱤᱥᱴ ᱠᱚ ᱥᱟᱶ ᱧᱟᱯᱟᱢ ᱦᱩᱭᱱᱟ, ᱢᱩᱵᱷᱤ ᱞᱟᱭᱤᱱ ᱨᱮ ᱪᱟᱞᱟᱣ ᱦᱩᱭᱱᱟ, ᱠᱟᱹᱢᱤ ᱞᱮ ᱮᱦᱚᱵ ᱠᱮᱫᱟ᱾ ᱱᱚᱜᱼᱚᱭ ᱱᱤᱛ ᱦᱟᱹᱵᱤᱡ ᱟᱫᱚ ᱟᱹᱰᱤ ᱵᱮᱥ ᱜᱮ ᱵᱚᱞᱮ ᱠᱟᱹᱢᱤ ᱫᱚ ᱪᱟᱞᱟᱜ ᱠᱟᱱᱟ᱾ ᱛᱚ ᱦᱚᱭᱛᱚ ᱠᱤᱪᱷᱩ ᱴᱤᱢ ᱜᱨᱩᱯ ᱦᱟᱱᱛᱮ ᱱᱟᱛᱮᱭᱮᱱ ᱠᱷᱟᱹᱛᱤᱨ ᱛᱮ ᱦᱚᱭᱛᱚ ᱠᱤᱪᱷᱩ ᱜᱷᱟᱹᱲᱤᱡ ᱠᱟᱹᱢᱤ ᱦᱚᱭᱛᱚ ᱢᱟᱡᱷᱮ ᱢᱟᱡᱷᱮ ᱚᱠᱟ ᱫᱚ ᱪᱮᱛᱟᱱ ᱞᱟᱛᱟᱨᱚᱜ ᱜᱮᱭᱟ᱾ ᱢᱮᱱᱠᱷᱟᱱ ᱴᱷᱤᱠ ᱜᱮᱭᱟ᱾ ᱟᱨ ᱟᱨᱦᱚᱸ ᱫᱟᱹᱭ ᱥᱮᱫ ᱤᱧ ᱪᱟᱞᱟᱣ ᱞᱮᱱᱜᱮ᱾ ᱫᱟᱹᱭ, ᱛᱟᱦᱞᱮ ᱱᱤᱛᱚᱜ ᱮᱢ ᱚᱵᱷᱤᱱᱚᱭ ᱵᱟᱲᱟᱭᱮᱫᱟ ᱥᱮ ᱵᱟᱝ? ᱱᱤᱛᱚᱜ ᱫᱚ ᱦᱟᱸᱜ ᱚᱱᱠᱟᱱ ᱵᱷᱤᱰᱤᱭᱳ ᱠᱚᱢᱟ ᱵᱟᱝ ᱠᱚ ᱠᱚᱨᱟᱣᱮᱫ ᱠᱟᱱ ᱵᱮᱥᱤ᱾ ᱦᱮᱸ, ᱟᱫᱚ ᱱᱚᱣᱟ ᱥᱚᱨᱴ ᱯᱷᱤᱞᱢ ᱠᱚᱜᱮ ᱠᱚ ᱞᱟᱹᱭᱮᱜᱼᱟ, ᱚᱱᱟ ᱠᱚᱜᱮ ᱞᱮ ᱠᱚᱨᱟᱣ ᱵᱟᱲᱟᱭᱮᱫᱟ᱾ ᱫᱟᱫᱟ ᱡᱚᱠᱷᱚᱱᱮ ᱢᱮᱱ ᱠᱷᱟᱡ ᱫᱚᱧ ᱜᱚᱲᱚ ᱟᱠᱚ ᱠᱟᱱ ᱜᱮᱭᱟ, ᱟᱨ ᱵᱷᱟᱭ ᱢᱮᱱᱟᱭᱟ ᱮᱱᱛᱮ ᱚᱡᱤᱛ ᱠᱤᱥᱠᱩ᱾ ᱟᱪᱪᱷᱟ᱾ ᱟᱫᱚ ᱩᱱᱠᱤᱱᱟᱜ ᱜᱚᱲᱚ ᱥᱚᱯᱚᱦᱚᱫ ᱵᱚᱞᱮᱧ ᱜᱚᱲᱚ ᱟᱹᱠᱤᱱ ᱠᱟᱱ ᱜᱮᱭᱟ᱾ ᱢᱩᱪᱟᱹᱫ ᱢᱩᱪᱟᱹᱫ ᱨᱮ ᱚᱱᱟ ᱢᱤᱫᱴᱮᱱ ᱥᱚᱨᱴ ᱯᱷᱤᱞᱢ ᱤᱧ ᱠᱚᱨᱟᱣ ᱠᱮᱜᱼᱟ, ᱡᱟᱦᱟᱸ ᱫᱚ ᱥᱩᱞᱩᱠ᱾ ᱦᱮᱸ᱾ ᱚᱱᱟ ᱨᱮᱫᱚ ᱱᱮ ᱦᱚᱲ ᱜᱮ ᱚᱡᱷᱟ᱾ ᱦᱮᱸ᱾ ᱟᱨ ᱱᱩᱭ ᱫᱚ ᱩᱱᱤ ᱦᱟᱱᱦᱟᱨ ᱮᱨᱟ᱾ ᱟᱨ ᱤᱧᱤᱡ ᱠᱟᱹᱴᱤᱡ ᱵᱤᱴᱤ ᱡᱟᱦᱟᱸ ᱫᱚ ᱫᱤᱯᱟᱞᱤ, ᱦᱮᱸ, ᱦᱮᱸ᱾ ᱴᱩᱠᱤ ᱴᱩᱠᱤ ᱞᱮ ᱢᱮᱛᱟᱭᱟ᱾ ᱦᱮᱸ᱾ ᱩᱱᱤ ᱫᱚ ᱱᱩᱭ ᱨᱮᱱ ᱦᱟᱱᱦᱟᱨ ᱛᱮᱫ᱾ ᱦᱳᱭ, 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 ᱧᱮᱞ ᱦᱩᱭ ᱠᱟᱱᱟ᱾ ᱟᱨ ᱢᱤᱫᱴᱮᱱ ᱫᱤᱫᱤᱢᱩᱱᱤ ᱛᱟᱦᱮᱸ ᱠᱟᱱᱟ, ᱩᱱᱤ ᱫᱚ ᱠᱤᱢᱤᱱᱤᱧ ᱠᱟᱱ ᱛᱤᱧᱟᱹᱭ᱾ ᱟᱞᱮ ᱜᱮ ᱥᱟᱱᱟᱢ ᱚᱲᱟᱜ ᱨᱮᱱ᱾ ᱥᱟᱱᱟᱢ ᱚᱲᱟᱜ ᱯᱮᱲᱟ ᱢᱮᱱ ᱛᱮᱠᱚ ᱪᱟᱞᱟᱣ ᱟᱠᱟᱱ ᱛᱟᱦᱮᱱᱟ, ᱢᱟ ᱱᱚᱰᱮ ᱜᱮᱵᱚᱱ ᱥᱚᱴᱟ᱾ ᱦᱮᱸ᱾ ᱠᱮᱢᱮᱨᱟᱢᱮᱱ ᱞᱮ ᱦᱚᱦᱚ ᱟᱫᱮ, ᱵᱮᱱᱟᱣ ᱠᱮᱫᱼᱟ ᱞᱮ᱾ ᱛᱚ ᱟᱹᱰᱤ ᱦᱚᱲ ᱠᱚ ᱥᱟᱨᱦᱟᱣ ᱠᱮᱫᱟ ᱚᱱᱟ ᱯᱷᱤᱞᱢ᱾ ᱦᱮᱸ, ᱦᱮᱸ᱾ ᱟᱨ ᱢᱚᱡᱽ ᱜᱮ ᱟᱹᱭᱠᱟᱹᱣ ᱮᱱᱟ᱾ ᱛᱚ ᱪᱚᱧᱪᱚᱱᱤ ᱮᱨᱟ ᱫᱚ ᱟᱹᱰᱤ ᱠᱟᱡᱟᱠ ᱵᱚᱞᱮ ᱱᱩᱭ ᱫᱚ᱾ ᱟᱹᱰᱤ ᱵᱮᱥ ᱚᱵᱷᱤᱱᱚᱭ ᱦᱩᱭ ᱠᱟᱱ ᱛᱟᱭᱟ᱾ ᱟᱨ ᱚᱱᱠᱟᱱᱟᱜ ᱟᱨ ᱚᱱᱟ ᱯᱚᱨᱮ ᱫᱚ ᱟᱫᱚ ᱵᱟᱢ ᱠᱚᱨᱟᱣ ᱠᱟᱫᱟ? ᱵᱟ, ᱚᱱᱟ ᱯᱚᱨᱮ ᱢᱮᱱᱟᱜᱼᱟ ᱦᱟᱸᱜ, ᱚᱱᱟ ᱪᱩᱲᱤ ᱥᱟᱠᱚᱢ᱾ ᱪᱩᱲᱤ ᱥᱟᱠᱚᱢ᱾ ᱥᱚᱨᱴ ᱯᱷᱤᱞᱢ, ᱦᱮᱸ᱾ ᱚᱱᱟ ᱫᱚ ᱚᱡᱤᱛ ᱵᱟᱹᱵᱩᱣᱟᱜ᱾ ᱚ, ᱟᱪᱪᱷᱟ, ᱟᱪᱪᱷᱟ᱾ ᱚᱡᱤᱛ ᱫᱚ ᱩᱱᱤ ᱫᱚ ᱵᱚᱠᱚᱧ ᱠᱟᱱᱟᱭ, ᱦᱮᱸ᱾ ᱟᱞᱮ ᱫᱚ ᱵᱟᱨᱭᱟ ᱵᱟᱹᱵᱩ ᱛᱟᱹᱠᱤᱱ, ᱤᱧ ᱜᱤᱧ ᱢᱟᱨᱟᱝᱟ, ᱩᱱᱠᱤᱱ ᱫᱚ ᱠᱟᱹᱴᱤᱡ᱾ ᱠᱟᱹᱴᱤᱡ ᱜᱮ᱾ ᱦᱮᱸ, ᱚᱡᱤᱛ ᱫᱚ ᱠᱟᱹᱴᱤᱡ ᱠᱟᱱᱟ ᱟᱨ ᱞᱟᱹᱴᱩ ᱵᱟᱹᱵᱩ ᱫᱚ ᱦᱟᱸᱜ CISF ᱨᱮ ᱩᱱᱤ ᱫᱚ᱾ ᱦᱮᱸ, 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 ᱦᱮᱸ᱾ ᱩᱱᱤ ᱫᱚ ᱠᱟᱹᱢᱤᱭᱟ, ᱵᱟᱦᱨᱮ ᱨᱮ, ᱦᱮᱸ, ᱵᱟᱦᱨᱮ ᱨᱮ ᱛᱟᱦᱮᱱᱟ, ᱦᱮᱸ᱾ ᱦᱮᱸ᱾ ᱟᱫᱚ ᱛᱟᱦᱞᱮ ᱱᱤᱛᱚᱜ ᱫᱚ ᱩᱱᱤ ᱫᱚ ᱚᱠᱟᱨᱮ ᱢᱮᱱᱟᱭᱟ? ᱚᱡᱤᱛ ᱠᱤᱥᱠᱩ ᱡᱟᱦᱟᱸᱭ ᱤᱭᱟᱹ? ᱩᱱᱤ ᱫᱚ ᱦᱟᱱᱮ ᱢᱟᱨᱮ ᱵᱟᱠᱷᱳᱞ ᱨᱮᱜᱮ ᱢᱮᱱᱟᱭᱟ, ᱟᱨ ᱢᱩᱪᱤᱰᱤ ᱨᱮ᱾ ᱚ, ᱟᱪᱪᱷᱟ᱾ ᱦᱮᱸ, ᱡᱟᱦᱟᱸ ᱴᱷᱮᱡ ᱤᱧᱟᱹᱜ ᱵᱩᱠᱟᱹ ᱛᱚᱯᱟ ᱛᱤᱧ ᱫᱚ, ᱚᱸᱰᱮ ᱜᱮ᱾ ᱚᱸᱰᱮ ᱜᱮ᱾ ᱦᱮᱸ᱾ ᱦᱮᱸ᱾ ᱟᱪᱪᱷᱟ ᱫᱟᱫᱟ, ᱱᱩᱠᱩ ᱡᱮᱢ ᱟᱹᱜᱩ ᱠᱮᱫ ᱠᱚᱣᱟ, ᱱᱚᱣᱟ ᱞᱟᱹᱜᱤᱫ ᱪᱤᱠᱟᱹᱛᱮ ᱠᱚᱱᱯᱷᱤᱰᱮᱱᱥ ᱢᱟᱱᱮ ᱦᱩᱭᱱᱟ ᱡᱮ ᱤᱧ ᱱᱩᱠᱩ ᱪᱮᱫ ᱞᱮᱠᱟ ᱠᱟᱛᱮᱫ ᱢᱟᱱᱮ ᱱᱩᱠᱩᱢ ᱟᱹᱜᱩ ᱠᱮᱫ ᱠᱚᱣᱟ ᱱᱚᱣᱟ ᱞᱟᱭᱤᱱ ᱨᱮ, ᱡᱮ ᱟᱯᱮ ᱚᱲᱟᱜ ᱦᱚᱲ ᱜᱮ ᱱᱩᱱᱟᱹᱜ ᱜᱟᱱ ᱮᱢ ᱟᱹᱜᱩ ᱫᱟᱲᱮ ᱠᱟᱜ ᱠᱚᱣᱟ? ᱱᱚᱣᱟ ᱫᱚ ᱞᱟᱦᱟ ᱠᱟᱹᱴᱤᱡ ᱠᱷᱚᱱ ᱜᱮ ᱮᱠᱴᱤᱝ ᱞᱟᱭᱤᱱ ᱨᱮᱫᱚ ᱚᱠᱟ ᱞᱮᱠᱟ ᱪᱚ ᱵᱚᱞᱮ ᱠᱷᱩᱵ ᱜᱟᱹᱦᱤᱨ ᱛᱮᱜᱮ ᱵᱚᱞᱮᱧ ᱧᱮᱞᱟ ᱡᱮ ᱢᱚᱱᱮ ᱛᱮᱧ ᱢᱮᱱᱟ ᱚᱠᱟᱴᱟᱜ ᱴᱷᱤᱠ ᱥᱮ ᱚᱠᱟᱴᱟᱜ ᱵᱮᱴᱷᱤᱠ, ᱢᱟᱱᱮ ᱚᱠᱟ ᱞᱮᱠᱟ ᱪᱚ ᱵᱚᱞᱮ ᱮᱠᱫᱚᱢ ᱧᱮᱞ ᱜᱟᱹᱰᱭᱟᱹᱣ ᱠᱟᱛᱮᱫ ᱵᱚᱞᱮ ᱤᱧ ᱵᱚᱞᱮᱧ ᱵᱤᱪᱟᱹᱨᱟᱹᱧ ᱡᱮ ᱚᱱᱟ ᱮᱠᱴᱤᱝ ᱩᱱᱤ ᱴᱷᱤᱠᱮ ᱠᱚᱨᱟᱣ ᱫᱟ ᱥᱮ ᱵᱟᱭ ᱠᱚᱨᱟᱣ ᱫᱟ᱾ ᱚᱱᱟᱛᱮ ᱢᱤᱫᱴᱮᱱ ᱥᱚᱴ, ᱯᱳᱭᱞᱳ ᱯᱳᱭᱞᱳ ᱫᱚ ᱱᱩᱠᱩ ᱠᱚ ᱡᱟᱦᱟᱸᱧ ᱠᱟᱹᱢᱤ ᱦᱚᱪᱚᱭᱮᱫ ᱠᱚ ᱛᱟᱦᱮᱱᱟ, ᱢᱤᱫᱴᱮᱱ ᱥᱚᱴ ᱜᱮ ᱢᱚᱬᱮ ᱫᱚᱢ, 10 ᱫᱚᱢ, 20 ᱫᱚᱢ ᱠᱷᱚᱱ ᱦᱚᱸ ᱵᱟᱹᱲᱛᱤ ᱦᱩᱭᱩᱜᱼᱟ᱾ ᱱᱩᱠᱩ ᱠᱚ ᱟᱹᱲᱤᱥ ᱪᱟᱵᱟᱜᱼᱟ᱾ ᱛᱚ ᱤᱧ ᱪᱮᱫ ᱞᱮᱠᱟᱧ ᱠᱩᱥᱤᱭᱟᱜᱼᱟ, ᱪᱮᱫ ᱞᱮᱠᱟ ᱵᱚᱞᱮᱧ ᱢᱚᱱᱮᱧ ᱢᱮᱱᱟ, ᱡᱮ ᱚᱱᱠᱟ ᱜᱤᱧ ᱠᱚᱨᱟᱣ ᱦᱚᱪᱚᱭᱮᱫ ᱠᱚ ᱛᱟᱦᱮᱸᱫ᱾ ᱛᱚ ᱚᱠᱟ ᱚᱠᱟ ᱫᱚ ᱢᱟᱡᱷᱮ ᱢᱟᱡᱷᱮ ᱱᱩᱭ ᱥᱟᱢᱟᱝ ᱨᱮ ᱢᱮᱱᱟᱭ ᱜᱮ, ᱚᱠᱟ ᱫᱚᱠᱚ ᱤᱫᱽᱨᱤᱜᱼᱟ, ᱢᱮᱱᱫᱟ ᱪᱮᱫ ᱪᱚᱭ ᱠᱩᱥᱤ, ᱪᱮᱫ ᱪᱚ ᱵᱟᱭ ᱠᱩᱥᱤ᱾ ᱦᱮᱸ, ᱱᱩᱱᱟᱹᱜ ᱮ ᱥᱤᱛᱩᱝ ᱨᱮ ᱛᱟᱥᱮ ᱟᱠᱟᱫ ᱞᱮᱭᱟ᱾ ᱦᱮᱸ ᱛᱚ᱾ ᱦᱮᱸ᱾ ᱥᱩᱴᱤᱝ ᱫᱚ ᱛᱚ ᱤᱧ ᱥᱟᱨᱦᱟᱣ ᱠᱚᱣᱟ᱾ ᱟᱫᱚ ᱤᱧ ᱫᱚ ᱵᱟᱪᱷᱟᱣ ᱫᱚ ᱱᱚᱣᱟ ᱠᱷᱟᱹᱛᱤᱨ ᱠᱟᱱᱟ, ᱮᱭᱥᱮ ᱢᱟ ᱢᱚᱡᱽ ᱜᱮ ᱡᱚᱛᱚ ᱠᱚ ᱧᱮᱞᱚᱜᱼᱟ, ᱚᱠᱚᱭ ᱦᱚᱸ ᱫᱩᱥᱟᱹᱣ ᱫᱚ ᱵᱟᱝ ᱜᱟᱱᱚᱜᱼᱟ᱾ ᱢᱮᱱᱠᱷᱟᱱ ᱱᱚᱣᱟ ᱵᱚᱞᱮ ᱥᱤᱱᱮᱢᱟ ᱡᱚᱜᱚᱛ ᱨᱮᱱᱟᱜ ᱡᱟᱦᱟᱸ ᱥᱠᱨᱤᱱ ᱠᱟᱱᱟ, ᱚᱸᱰᱮ ᱟᱵᱟᱨ ᱵᱷᱮᱜᱟᱨ ᱠᱚ ᱧᱮᱞᱚᱜᱼᱟ᱾ ᱚᱱᱟᱨᱮ ᱡᱩᱫᱤ ᱧᱮᱞ ᱡᱚᱝ ᱟᱨ ᱮᱴᱨᱟᱠᱥᱚᱱ ᱞᱮᱠᱟ ᱤᱧᱟᱹᱜ ᱢᱚᱱᱮ ᱚᱸᱰᱮ ᱡᱩᱫᱤ ᱵᱟᱝ ᱜᱟᱹᱰᱤᱭᱟᱜᱼᱟ ᱩᱱᱤᱭᱟᱜ ᱚᱱᱟ ᱥᱠᱨᱤᱱ ᱪᱮᱛᱟᱱ ᱨᱮ, ᱛᱚ ᱚᱱᱠᱟᱱ ᱠᱚᱫᱚ ᱟᱹᱰᱤ ᱠᱚᱢ ᱤᱧ ᱦᱟᱛᱟᱣᱮᱫ ᱠᱚ ᱛᱟᱦᱮᱸᱫ᱾ ᱛᱚ ᱡᱟᱭᱦᱳᱠ, ᱡᱟᱦᱟᱸ ᱜᱮ ᱟᱞᱮ ᱠᱚᱨᱮᱱ ᱜᱮ ᱦᱟᱛᱟᱣ ᱠᱮᱫ ᱠᱚᱣᱟ, ᱟᱨ ᱡᱟᱦᱟᱸ ᱵᱟᱝ ᱥᱟᱡᱟᱜ ᱱᱟᱹᱯᱤᱛ ᱠᱷᱚᱱ ᱫᱚ ᱥᱟᱺᱜᱤᱧ ᱠᱷᱚᱱ ᱦᱚᱸᱧ ᱟᱹᱜᱩ ᱵᱟᱲᱟ ᱟᱠᱟᱫ ᱜᱮᱭᱟ᱾ ᱡᱮᱢᱚᱱ ᱦᱩᱭᱱᱟᱭ ᱱᱤᱛᱚᱜ ᱟᱵᱚᱨᱮᱱ ᱡᱟᱦᱟᱸ ᱢᱟᱱᱮ ᱯᱷᱚᱨᱮᱥᱴ ᱢᱚᱱᱛᱨᱤ ᱡᱟᱦᱟᱸᱭ ᱢᱤᱱᱤᱥᱴᱟᱨ ᱠᱟᱱᱟᱭ, ᱡᱟᱦᱟᱸ ᱫᱚ ᱵᱤᱨ ᱵᱟᱦᱟ ᱢᱟᱹᱭ, ᱩᱱᱤ ᱫᱚᱨᱠᱟᱨ ᱨᱮ ᱚᱱᱠᱟ ᱡᱷᱟᱲᱜᱨᱟᱢ ᱠᱷᱚᱱ ᱤᱧ ᱟᱹᱜᱩ ᱠᱮᱫᱮᱭᱟ, ᱟᱹᱜᱩ ᱠᱮᱫᱮᱭᱟᱹᱧ᱾ ᱫᱤᱞᱠᱟᱹ ᱨᱮᱦᱚᱸ ᱦᱟᱱᱮ ᱴᱟᱴᱟ ᱠᱷᱚᱱ ᱫᱚᱥᱨᱚᱛᱷ ᱦᱟᱸᱥᱫᱟ ᱜᱚᱢᱠᱮᱧ ᱟᱹᱜᱩ ᱠᱮᱫᱮᱭᱟ᱾ ᱚᱱᱠᱟᱜᱮ ᱯᱩᱨᱩᱞᱤᱭᱟᱹ, ᱵᱟᱸᱠᱩᱲᱟ ᱠᱚᱨᱮᱱ, ᱰᱩᱢᱠᱟᱹ ᱠᱚᱨᱮᱱ ᱦᱚᱸ ᱟᱹᱰᱤᱜᱟᱱ ᱚᱱᱠᱟᱱ ᱠᱟᱡᱟᱠ ᱠᱟᱡᱟᱠ ᱵᱚᱞᱮ ᱡᱩᱲᱤ ᱱᱟᱹᱯᱤᱛ ᱵᱚᱞᱮᱧ ᱟᱹᱜᱩ ᱟᱠᱟᱫ ᱠᱚᱣᱟ᱾ ᱛᱚᱵᱮ ᱱᱤᱛ ᱫᱷᱟᱹᱵᱤᱡ ᱛᱮ ᱟᱨᱴᱤᱥᱴ ᱠᱚ ᱥᱩᱴᱤᱝ ᱥᱚᱢᱚᱭ ᱠᱚ ᱮᱜᱮᱨᱤᱧᱟ, ᱢᱚᱱᱮ ᱢᱚᱱᱮ ᱛᱮᱧ ᱵᱩᱡᱽ ᱧᱟᱢᱟᱹᱧ ᱡᱮ ᱟᱹᱲᱤᱥᱚᱜ ᱠᱟᱱᱟ ᱠᱚ᱾ ᱢᱮᱱᱠᱷᱟᱱ ᱵᱟᱹᱧ ᱵᱟᱹᱜᱤᱭᱟᱠᱚᱣᱟ᱾ ᱤᱧ ᱫᱚᱧ ᱵᱟᱲᱟᱭᱟ ᱱᱩᱠᱩ ᱠᱚᱴᱷᱮᱱ ᱠᱷᱚᱡ ᱜᱮ ᱟᱥᱚᱞ ᱡᱤᱱᱤᱥ ᱫᱚ ᱦᱟᱸᱜ ᱦᱩᱭᱩᱜᱼᱟ, ᱧᱟᱢᱚᱜᱼᱟ᱾ ᱛᱚ ᱡᱟᱭᱦᱳᱠ, ᱡᱟᱦᱟᱸ ᱥᱤᱱᱮᱢᱟ ᱜᱮ ᱵᱚᱞᱮ 5 ᱵᱚᱪᱷᱚᱨ ᱚᱱᱛᱚᱨ ᱥᱮ ᱡᱟᱦᱟᱸ ᱛᱤᱱᱟᱹᱜ ᱵᱚᱪᱷᱚᱨ ᱚᱱᱛᱚᱨᱤᱧ ᱩᱰᱩᱠ, ᱛᱚᱵᱮ ᱚᱱᱟ ᱥᱤᱱᱮᱢᱟ ᱫᱚ ᱦᱚᱲ ᱠᱚ ᱠᱩᱥᱤᱭᱟᱠᱟᱫ ᱜᱮᱭᱟ᱾ ᱥᱟᱨᱦᱟᱣ ᱠᱟᱜ ᱜᱮᱭᱟ ᱠᱚ᱾ ᱟᱨ ᱤᱧ ᱦᱚᱸ ᱯᱷᱩᱞᱯᱷᱤᱞ ᱪᱮᱥᱴᱟ ᱛᱟᱦᱮᱱ ᱛᱤᱧᱟᱹ ᱡᱮ ᱚᱱᱠᱟᱱ ᱥᱤᱱᱮᱢᱟ ᱜᱮ ᱫᱟᱨᱟᱭ ᱠᱟᱱ ᱦᱚᱸᱧ ᱵᱮᱱᱟᱣᱟ ᱠᱷᱟᱱ, ᱚᱱᱠᱟᱱᱟᱜ ᱜᱤᱧ ᱵᱮᱱᱟᱣᱟ, ᱟᱨ ᱵᱟᱝᱠᱷᱟᱱ ᱵᱟᱹᱧ ᱵᱮᱱᱟᱣᱟ᱾ ᱟᱨ ᱞᱮ ᱧᱮᱞ ᱠᱟᱫᱟ ᱱᱩᱠᱩ ᱟᱹᱰᱤ ᱵᱮᱥ ᱱᱩᱠᱩ ᱠᱚ ᱮᱠᱴᱤᱝ ᱫᱟᱲᱮᱭᱟᱜᱼᱟ, ᱛᱚ ᱚᱱᱟ ᱠᱤ ᱟᱯᱮ ᱯᱮ ᱨᱤᱦᱟᱨᱥᱮᱞ ᱛᱟᱦᱮᱸᱫ ᱱᱚᱰᱮ ᱥᱮ ᱮᱢᱱᱤ ᱰᱟᱭᱨᱮᱠᱴ ᱡᱟᱦᱟᱸ? ᱤᱧ ᱫᱚ ᱱᱤᱛ ᱫᱷᱟᱹᱵᱤᱡ ᱛᱮ ᱡᱟᱦᱟᱸ ᱚᱱᱟ ᱱᱟᱴᱚᱠ ᱡᱟ ᱰᱨᱟᱢᱟ ᱨᱮᱞᱮ ᱮᱠᱴᱤᱝ ᱟᱠᱟᱫᱟ, ᱚᱱᱟ ᱫᱚ ᱵᱷᱮᱜᱟᱨ ᱵᱷᱤᱱᱟᱹ, ᱚᱱᱟ ᱡᱩᱫᱟᱹ ᱨᱚᱠᱚᱢ ᱮᱠᱴᱤᱝ ᱠᱟᱱᱟ᱾ ᱟᱨ ᱥᱤᱱᱮᱢᱟ ᱫᱚ ᱡᱩᱫᱟᱹ ᱨᱚᱠᱚᱢ᱾ ᱟᱪᱪᱷᱟ᱾ ᱛᱚ ᱱᱩᱠᱩᱧ ᱵᱟᱲᱟᱭᱟ, ᱢᱤᱫᱴᱮᱱ ᱟᱨᱴᱤᱥᱴ ᱡᱩᱫᱤ ᱥᱠᱨᱤᱯᱴ ᱞᱟᱦᱟᱨᱮᱢ ᱮᱢᱟᱭᱟ ᱥᱤᱱᱮᱢᱟ ᱨᱮᱱᱟᱜ ᱵᱮᱯᱟᱨ ᱫᱚ, ᱛᱚ ᱩᱱᱤ ᱟᱡ ᱞᱮᱠᱟᱭ ᱢᱩᱠᱷᱚᱥᱛᱚᱭᱟ᱾ ᱟᱡ ᱞᱮᱠᱟᱭ ᱢᱩᱠᱷᱚᱥᱛᱚᱭᱟ, ᱦᱮᱸ᱾ ᱟᱨ ᱟᱡ ᱞᱮᱠᱟᱜᱮ ᱩᱱᱤ ᱟᱡ ᱛᱮᱭᱟᱨᱚᱜᱼᱟᱭ᱾ ᱛᱮᱭᱟᱨᱚᱜᱼᱟᱭ᱾ ᱛᱚ ᱤᱧ ᱫᱚᱧ ᱢᱚᱱᱮᱭᱟ ᱚᱱᱟᱛᱮ ᱩᱱᱠᱩ ᱫᱚ ᱞᱟᱦᱟᱨᱮ ᱤᱧ ᱫᱚ ᱥᱠᱨᱤᱯᱴ ᱵᱟᱹᱧ ᱮᱢᱟ ᱠᱚᱣᱟ᱾ ᱦᱮᱸ, ᱚᱱᱟᱜᱮ ᱵᱷᱟᱜᱮᱭᱟ᱾ ᱮᱴ ᱮ ᱴᱟᱭᱤᱢ ᱮᱠᱫᱚᱢ ᱡᱟᱦᱟᱸ ᱴᱷᱮᱱ ᱥᱩᱴᱤᱝ ᱦᱩᱭᱩᱜᱼᱟ, ᱚᱸᱰᱮ ᱜᱮ ᱢᱮᱛᱟ ᱠᱚᱣᱟ, "ᱱᱮ ᱱᱚᱜᱼᱚᱭ ᱨᱚᱲ ᱢᱮ, ᱤᱧ ᱪᱮᱫ ᱞᱮᱠᱟᱧ ᱨᱚᱲᱟ ᱚᱱᱠᱟ ᱜᱮ ᱨᱚᱲ ᱢᱮ, ᱱᱚᱨᱢᱟᱞᱤ᱾" ᱛᱚ ᱚᱱᱟᱜᱮ ᱫᱚ ᱠᱟᱱᱟ ᱵᱚᱞᱮ ᱱᱩᱠᱩ ᱠᱚᱣᱟᱜ ᱟᱹᱰᱤ ᱢᱚᱡᱽ ᱠᱟᱹᱢᱤ ᱵᱚᱞᱮ ᱧᱮᱞ ᱧᱟᱢ ᱟᱠᱟᱫᱟ᱾ ᱦᱮᱸ, ᱟᱨ ᱚᱱᱟ ᱫᱚ ᱫᱤᱥᱟᱹ ᱛᱟᱦᱮᱱᱟ, ᱟᱨ ᱡᱟᱦᱟᱸ ᱥᱠᱨᱤᱯᱴ ᱨᱮ ᱠᱚᱨᱟᱣ ᱫᱟᱭ, ᱚᱱᱟ ᱫᱚ ᱦᱟᱯᱮ ᱢᱩᱠᱷᱚᱥᱛᱚᱭ ᱫᱟ ᱟᱡ ᱞᱮᱠᱟ᱾ ᱢᱩᱠᱷᱚᱥᱛᱚᱭ ᱫᱟ ᱟᱡ ᱞᱮᱠᱟ, ᱟᱡ ᱞᱮᱠᱟᱭ ᱢᱩᱠᱷᱚᱥᱛᱚᱭ ᱫᱟ᱾ ᱟᱨ ᱚᱱᱟ ᱨᱚᱲ ᱡᱩᱫᱤ ᱩᱱᱤ ᱟᱭᱟᱜ ᱢᱚᱱᱮᱨᱮ ᱜᱟᱹᱰᱭᱟᱹᱣ ᱠᱮᱫᱟ, ᱛᱚ ᱩᱱᱤ ᱚᱸᱰᱮ ᱠᱷᱚᱱ ᱚᱱᱟ ᱵᱟᱢ ᱚᱨ ᱩᱰᱩᱠ ᱫᱟᱲᱮᱭᱟᱭᱟ᱾ ᱩᱱᱤ ᱟᱭᱟᱜ ᱨᱮᱜᱮ ᱛᱟᱦᱮᱱᱟ, ᱟᱭᱟᱜ ᱵᱟᱠᱷᱳᱞ ᱨᱮᱜᱮ ᱵᱚᱞᱚ ᱠᱚᱜ ᱞᱮᱠᱟᱭ ᱛᱟᱦᱮᱱᱟ᱾ ᱟᱵᱮᱱᱟᱜ ᱥᱮᱨᱮᱧ ᱦᱩᱭᱩᱜᱼᱟ᱾ ᱦᱮᱸ, ᱛᱟᱦᱞᱮ ᱟᱭᱢᱟ ᱥᱟᱨᱦᱟᱣ ᱤᱧ ᱮᱢᱟᱵᱮᱱ ᱠᱟᱱᱟ, ᱱᱚᱝᱠᱟ ᱜᱮ ᱠᱟᱹᱢᱤ ᱤᱫᱤ ᱛᱟᱵᱚᱱ ᱯᱮ᱾ ᱛᱟᱦᱞᱮ ᱛᱮᱦᱮᱧ ᱫᱚ ᱤᱱᱟᱹᱜ ᱜᱮᱵᱚᱱ ᱜᱟᱞᱢᱟᱨᱟᱣᱟ, ᱟᱨᱦᱚᱸ ᱡᱩᱫᱤ ᱱᱚᱝᱠᱟ ᱦᱤᱡᱩᱜᱼᱟ, ᱟᱨᱦᱚᱸ ᱵᱚᱱ ᱱᱚᱝᱠᱟ ᱵᱚᱱ ᱛᱷᱩᱛᱤᱭᱟᱵᱚᱱ, ᱜᱟᱞᱢᱟᱨᱟᱣᱟᱵᱚᱱ᱾ ᱢᱟ ᱛᱟᱦᱞᱮ ᱡᱚᱦᱟᱨ ᱜᱮ᱾ ᱟᱨ ᱢᱩᱪᱟᱹᱫ ᱨᱮ ᱱᱩᱭᱟᱜ ᱫᱟᱹᱭᱟᱜ ᱢᱚᱪᱟ ᱠᱷᱚᱱᱟᱜ ᱥᱮᱨᱮᱧ ᱵᱚᱱ ᱟᱸᱡᱚᱢᱟ᱾ ᱵᱟᱦᱟ ᱥᱮᱴᱮᱨᱚᱜ ᱠᱟᱱᱟ᱾ ᱦᱮᱸ, ᱵᱟᱦᱟ ᱥᱮᱴᱮᱨᱚᱜ ᱠᱟᱱᱟ, ᱵᱟᱦᱟ ᱨᱮᱱᱟᱜ ᱢᱤᱫᱴᱟᱝ ᱦᱚᱞᱟ ᱡᱟᱦᱟᱸ ᱥᱮᱨᱮᱧᱮᱢ ᱧᱮᱞ ᱠᱮᱫ ᱛᱤᱧ ᱫᱚ, ᱫᱚᱱ ᱮᱱᱮᱡ ᱠᱚᱢ ᱠᱩᱥᱤᱭᱮᱱᱟ᱾ ᱛᱚ ᱨᱤᱸᱡᱟᱹ ᱥᱮᱨᱮᱧ ᱜᱮ ᱢᱤᱫᱴᱮᱱ ᱤᱧ ᱤᱭᱟᱹ ᱟᱢᱟ᱾ ᱚᱱᱟ ᱫᱚ ᱨᱤᱸᱡᱟᱹ? ᱦᱮᱸ, ᱨᱤᱸᱡᱟᱹ ᱠᱟᱱᱟ᱾ ᱟᱪᱪᱷᱟ, ᱚᱱᱟ ᱫᱚ ᱨᱤᱸᱡᱟᱹ ᱥᱮᱨᱮᱧ ᱠᱟᱱ ᱛᱟᱭᱟ᱾ ᱚᱱᱟ ᱨᱤᱸᱡᱟᱹ ᱥᱮᱨᱮᱧ ᱜᱮᱵᱚᱱ ᱟᱸᱡᱚᱢᱟ᱾ ᱪᱮᱫ ᱞᱮᱠᱟ ᱨᱤᱸᱡᱟᱹ ᱥᱮᱨᱮᱧ ᱩᱱᱤᱭᱟᱜ ᱢᱚᱪᱟ ᱠᱷᱚᱱ? ᱢᱟ ᱫᱟᱹᱭ᱾ ᱢᱟ᱾ ᱛᱟᱦᱟᱨᱮ ᱛᱟᱱᱟ ᱱᱟᱱᱟ ᱦᱚ, ᱛᱟᱦᱟᱨᱮ ᱛᱟᱱᱟ ᱦᱚ, ᱛᱟᱦᱟᱨᱮ ᱛᱟᱱᱟ ᱱᱟᱱᱟ ᱦᱚ, ᱛᱟᱦᱟᱨᱮ ᱛᱟᱱᱟ ᱦᱚ, ᱛᱟᱦᱟᱨᱮ ᱛᱟᱱᱟ ᱱᱟᱱᱟ ᱦᱚ, ᱛᱟᱦᱟᱨᱮ ᱛᱟᱨᱮ ᱱᱟᱱᱟ ᱦᱚ᱾ ᱛᱟᱦᱟᱨᱮ ᱛᱟᱱᱟ ᱱᱟᱱᱟ ᱦᱚ, ᱛᱟᱦᱟᱨᱮ ᱛᱟᱨᱮ ᱱᱟᱱᱟ ᱦᱚ᱾ ᱪᱤᱠᱟᱹᱛᱮ ᱵᱚᱱ ᱵᱟᱰᱟᱭ ᱞᱮᱫᱟ ᱦᱳ ᱢᱟᱱᱣᱟ ᱵᱚᱱ ᱮᱵᱷᱮᱱᱮᱱ? ᱪᱤᱠᱟᱹᱛᱮ ᱵᱚᱱ ᱵᱟᱰᱟᱭ ᱞᱮᱫᱟ ᱦᱳ ᱢᱟᱱᱣᱟ ᱵᱚᱱ ᱮᱵᱷᱮᱱᱮᱱ? ᱪᱤᱠᱟᱹᱛᱮ ᱵᱚᱱ ᱵᱟᱰᱟᱭ ᱞᱮᱫᱟ ᱦᱳ ᱧᱩᱛ ᱧᱤᱫᱟᱹ ᱟᱸᱜᱟ ᱢᱟᱨᱥᱟᱞ ᱞᱮᱱ? ᱪᱤᱠᱟᱹᱛᱮ ᱵᱚᱱ ᱵᱟᱰᱟᱭ ᱞᱮᱫᱟ ᱦᱳ ᱧᱩᱛ ᱧᱤᱫᱟᱹ ᱟᱸᱜᱟ ᱢᱟᱨᱥᱟᱞ ᱞᱮᱱ? ᱛᱟᱦᱟᱸ ᱨᱮ ᱛᱟᱱᱟ ᱱᱟᱱᱟ ᱦᱳ, ᱛᱟᱦᱟᱸ ᱨᱮ ᱛᱟᱱᱟ ᱦᱳ, ᱛᱟᱦᱟᱸ ᱨᱮ ᱛᱟᱱᱟ ᱱᱟᱱᱟ ᱦᱳ, ᱛᱟᱦᱟᱸ ᱨᱮ ᱛᱟᱱᱟ ᱦᱳ, ᱛᱟᱦᱟᱸ ᱨᱮ ᱛᱟᱱᱟ ᱱᱟᱱᱟ ᱦᱳ, ᱛᱟᱦᱟᱸ ᱨᱮ ᱛᱟᱨᱮ ᱱᱟᱱᱟ ᱦᱳ, ᱛᱟᱦᱟᱸ ᱨᱮ ᱛᱟᱱᱟ ᱱᱟᱱᱟ ᱦᱳ, ᱛᱟᱦᱟᱸ ᱨᱮ ᱛᱟᱨᱮ ᱱᱟᱱᱟ ᱦᱳ᱾ ᱢᱟᱨᱟ ᱫᱚᱠᱚ ᱦᱮᱭᱟᱨ ᱞᱮᱫᱟ ᱦᱳ ᱢᱟᱱᱣᱟ ᱵᱚᱱ ᱮᱵᱷᱮᱱ ᱞᱮᱱ᱾ ᱢᱟᱨᱟ ᱫᱚᱠᱚ ᱦᱮᱭᱟᱨ ᱞᱮᱫᱟ ᱦᱳ ᱢᱟᱱᱣᱟ ᱵᱚᱱ ᱮᱵᱷᱮᱱ ᱞᱮᱱ᱾ ᱥᱤᱢ ᱫᱚᱠᱚ ᱨᱟᱜ ᱞᱮᱫᱟ ᱦᱳ ᱧᱩᱛ ᱧᱤᱫᱟᱹ ᱟᱸᱜᱟ ᱢᱟᱨᱥᱟᱞ ᱞᱮᱱ᱾ ᱥᱤᱢ ᱫᱚᱠᱚ ᱨᱟᱜ ᱞᱮᱫᱟ ᱦᱳ ᱧᱩᱛ ᱧᱤᱫᱟᱹ ᱟᱸᱜᱟ ᱢᱟᱨᱥᱟᱞ ᱞᱮᱱ᱾